ᱠᱩᱲᱤ ᱫᱚ ᱮᱢᱟᱜ ᱠᱟᱱᱟ ᱴᱤᱯᱤᱱ ᱨᱮ ᱫᱟᱠᱟ ᱡᱚᱢ ᱮᱫᱟ᱾ ᱟᱹᱰᱤ ᱟᱹᱰᱤ ᱥᱟᱨᱦᱟᱣ, 80,000 ᱥᱟᱵᱥᱠᱨᱟᱭᱵᱟᱨ ᱵᱚᱱ ᱦᱩᱭ ᱠᱟᱱᱟ᱾ ᱚᱱᱛᱚᱨ ᱵᱷᱤᱛᱨᱤ ᱠᱷᱚᱱ ᱱᱚᱝᱠᱟ ᱜᱮ ᱥᱟᱵᱥᱠᱨᱟᱭᱤᱵ ᱟᱠᱟᱫ ᱫᱚᱦᱚᱭ ᱛᱟᱵᱚᱱ ᱯᱮ, 1 ᱞᱟᱠᱷ ᱞᱚᱜᱚᱱ ᱜᱮᱵᱚᱱ ᱥᱮᱴᱮᱨᱟ ᱤᱱᱟᱹ ᱠᱷᱟᱱ ᱫᱚ᱾ ᱵᱟᱹᱫᱽ ᱤᱧ ᱪᱟᱞᱟᱜ ᱠᱟᱱᱟ ᱤᱧ ᱦᱚᱸ᱾ ᱨᱟᱱᱩ ᱞᱮ ᱛᱟᱥᱮ ᱠᱟᱱᱟ ᱫᱚ ᱯᱩᱨᱟᱹ ᱟᱨ ᱠᱷᱟᱲᱟᱝ ᱠᱚ ᱠᱷᱟᱱ᱾ ᱦᱳᱭ, ᱥᱮᱛᱟᱜ ᱫᱚ ᱨᱤᱢᱤᱞ ᱨᱤᱢᱤᱞᱮᱫ ᱛᱟᱦᱮᱱᱟ, ᱱᱤᱛᱚᱜ ᱫᱚ ᱵᱟᱝ ᱜᱮ᱾ ᱱᱤᱛᱚᱜ ᱤᱧ ᱵᱟᱹᱫᱽ ᱤᱧ ᱪᱟᱞᱟᱜ ᱠᱟᱱᱟ, ᱟᱹᱰᱤ ᱜᱟᱱ ᱜᱮ ᱴᱟᱭᱤᱢ ᱢᱚᱱᱮ ᱞᱮᱠᱷᱟᱱ 1 ᱜᱟᱱ ᱵᱟᱡᱟᱜ ᱠᱟᱱᱟ ᱵᱷᱟᱭ᱾ ᱜᱟᱹᱰᱤ ᱱᱚᱛᱮ ᱨᱮᱜᱮ ᱢᱮᱱᱟᱜᱼᱟ, ᱪᱤᱠᱟᱹᱛᱮ ᱥᱮᱛᱟᱜ ᱵᱟᱹᱦᱩ ᱪᱟᱞᱟᱣ ᱞᱮᱱ ᱛᱟᱦᱮᱱᱟ ᱵᱟᱹᱫᱽ 7 ᱵᱟᱡᱮ ᱥᱮᱱ, ᱛᱚ ᱩᱱᱤ ᱜᱮ ᱩᱰᱩᱠ ᱟᱠᱟᱫ ᱛᱟᱦᱮᱱᱟ ᱜᱟᱹᱰᱤ᱾ ᱦᱚᱞᱟ ᱜᱮ ᱡᱚᱠᱷᱚᱱ ᱵᱟᱹᱫᱽ ᱦᱮᱡ ᱦᱩᱭ ᱞᱮᱱᱟ ᱥᱮ, ᱱᱚᱣᱟᱴᱟᱜ ᱵᱟᱹᱫᱽ ᱨᱮ ᱫᱟᱜ ᱵᱟᱭ ᱛᱟᱦᱮᱸ ᱠᱟᱱᱟ, ᱱᱚᱣᱟᱴᱟᱜ ᱨᱮᱦᱚᱸ ᱵᱟᱭ ᱛᱟᱦᱮᱸ ᱠᱟᱱᱟ, ᱞᱮᱠᱤᱱ ᱱᱤᱛᱚᱜ ᱯᱩᱨᱟᱹ ᱯᱮᱨᱮᱡ ᱠᱟᱱᱟ ᱨᱮ ᱵᱷᱟᱭ᱾ ᱮᱠᱷᱮᱱ ᱠᱟᱴᱟ ᱛᱮ ᱪᱟᱞᱟᱣ ᱦᱩᱭᱩᱜᱼᱟ᱾ ᱟᱨᱮ ᱨᱤᱢᱤᱞ ᱜᱚᱫ ᱠᱮᱜᱼᱟᱭ, ᱫᱟᱜ ᱦᱮᱡ ᱫᱟᱲᱮᱭᱟᱜᱼᱟ ᱯᱟᱞᱮ ᱪᱚ᱾ ᱫᱮᱠᱷᱚ, ᱫᱟᱜ ᱦᱚᱸ ᱯᱩᱨᱟᱹ ᱞᱚᱞᱚ ᱟᱠᱟᱱᱟ᱾ ᱫᱟᱜ ᱟᱫᱮ ᱚᱠᱟ ᱪᱟᱵᱟᱭᱮᱱᱟ? ᱯᱩᱨᱟᱹ ᱯᱩᱨᱤ ᱫᱟᱜ ᱜᱮ ᱵᱟᱹᱱᱩᱜᱼᱟ ᱵᱷᱟᱹᱭ, ᱛᱮᱦᱮᱧ ᱢᱟ ᱫᱟᱜ ᱦᱤᱡᱩᱜ ᱦᱚᱸ ᱵᱚᱱᱫᱚᱭᱮᱱᱟ᱾ ᱦᱟᱱᱟ ᱦᱟᱸᱰᱮᱧ ᱵᱤᱫ ᱞᱮᱜᱼᱟ, ᱩᱱ ᱡᱷᱟᱹᱞ ᱫᱟᱜ ᱪᱟᱞᱟᱣ ᱞᱮᱱᱟ, ᱱᱤᱛ ᱛᱮᱜᱮ ᱱᱟᱦᱟᱜ ᱟᱸᱡᱮ ᱦᱮᱡ ᱮᱱᱟ᱾ ᱟᱨᱚ ᱩᱞᱴᱟᱹ ᱦᱮᱡ ᱨᱩᱣᱟᱹᱲᱚᱜ ᱠᱟᱱᱟ ᱛᱮᱦᱮᱧ ᱫᱚ᱾ ᱫᱟᱠᱟ ᱵᱤᱱ ᱡᱚᱢ ᱠᱮᱜᱼᱟ? ᱡᱚᱢ ᱫᱚ ᱜᱟᱱᱚᱜᱼᱟ, ᱩᱱᱤ ᱫᱚ ᱡᱚᱢ ᱠᱮᱜᱼᱟ, ᱟᱢ ᱜᱮᱢ ᱛᱟᱺᱜᱤ ᱠᱟᱜ ᱢᱮ᱾ ᱚ, ᱫᱮ ᱛᱟᱦᱞᱮ ᱠᱟᱹᱡ ᱛᱟᱞᱟᱝ ᱡᱚᱢᱟ᱾ ᱡᱚᱢ᱾ ᱤᱧ ᱫᱚ ᱢᱤᱫ ᱫᱷᱟᱣ ᱜᱮ ᱫᱟᱠᱟᱧ ᱡᱚᱢ ᱟᱠᱟᱜᱼᱟ᱾ ᱦᱳᱭ ᱛᱚ, ᱪᱮᱫ ᱢᱤᱫ ᱫᱷᱟᱣ ᱜᱮ᱾ ᱪᱮᱫ ᱠᱚ ᱪᱤᱠᱟᱹ ᱵᱟᱲᱟᱭᱟ ᱵᱩᱲᱦᱤ? ᱵᱩᱲᱦᱤ ᱫᱚ ᱨᱟᱱᱩᱭ ᱛᱟᱥᱮ ᱟᱠᱟᱜᱼᱟ᱾ ᱟᱨ ᱢᱤᱫᱴᱟᱝ ᱯᱟᱨᱣᱟ ᱵᱟᱭ ᱜᱚᱡ ᱞᱮᱱᱟ? ᱦᱚᱸ, ᱩᱱᱤ ᱜᱮᱫ ᱯᱩᱴᱩᱨ ᱠᱟᱱᱟ᱾ ᱜᱮᱫ ᱯᱩᱴᱩᱨ ᱫᱚ ᱵᱟᱝ ᱜᱮ, ᱩᱱᱤ ᱦᱟᱞᱟᱝ ᱟᱹᱜᱩ ᱠᱟᱛᱮ ᱚᱸᱰᱮ ᱫᱚᱦᱚ ᱟᱠᱟᱫᱮᱭᱟ᱾ ᱚᱠᱟᱨᱮ? ᱚᱱᱟ ᱨᱟᱱᱩ ᱪᱮᱛᱟᱱ ᱨᱮ᱾ ᱟᱫᱚ ᱵᱟᱠᱚ ᱟᱵᱚᱜ ᱠᱟᱱᱟ ᱚᱱᱟ ᱠᱷᱟᱹᱛᱤᱨ᱾ ᱵᱟᱠᱷᱟᱱ ᱟᱠᱟ ᱠᱟᱭ ᱢᱮ᱾ ᱟᱠᱟ ᱞᱮᱫᱮ ᱜᱮ ᱟᱨ ᱫᱚᱦᱚ ᱠᱟᱫᱮ ᱚᱸᱰᱮ᱾ ᱟᱫᱚ ᱵᱟᱠᱚ ᱟᱬᱜᱚ ᱞᱮᱱᱟ? ᱚ᱾ ᱛᱤᱱᱟᱹᱜ ᱮᱱᱟ? ᱟᱢᱲᱟ ᱨᱟᱯᱟᱜ᱾ ᱪᱮᱞᱮ ᱛᱤᱱᱟᱹᱜ ᱫᱟᱠᱟ? ᱚᱱᱮ ᱠᱟᱹᱡ ᱛᱟᱞᱟᱝ ᱜᱮ ᱫᱚ᱾ ᱟᱢ ᱫᱚ ᱚᱠᱟᱨᱮᱢ ᱡᱚᱢᱟ? ᱤᱧ ᱫᱚ ᱴᱤᱯᱷᱤᱱ ᱨᱮ᱾ ᱚ᱾ ᱱᱤᱭᱟᱹ ᱥᱮᱨᱢᱟ ᱨᱮ ᱚᱱᱟ ᱫᱚ ᱥᱟᱨ ᱫᱷᱟᱣ ᱫᱟᱠᱟᱧ ᱡᱚᱢ ᱮᱫᱟ ᱵᱟᱹᱫᱽ ᱨᱮ᱾ ᱟᱨ ᱤᱧ ᱫᱚ ᱴᱤᱯᱷᱤᱱ ᱨᱮ᱾ ᱛᱚᱞᱟ ᱪᱟᱯᱟᱫ ᱦᱩᱭᱩᱜ ᱠᱟᱱ ᱛᱟᱦᱮᱱᱟ ᱩᱱ ᱦᱤᱞᱳᱜ, ᱥᱟᱨ ᱮᱨ ᱦᱤᱞᱳᱜ ᱡᱚᱢ ᱦᱩᱭ ᱞᱮᱱ ᱛᱟᱦᱮᱱᱟ ᱫᱟᱠᱟ, ᱟᱨ ᱛᱮᱦᱮᱧ ᱱᱟ ᱡᱚᱢ ᱦᱩᱭᱩᱜ ᱠᱟᱱᱟ᱾ ᱟᱨ ᱵᱟᱹᱦᱩ ᱠᱩᱲᱤ ᱫᱚ ᱮᱢᱟᱜ ᱠᱟᱱᱟ ᱴᱤᱯᱷᱤᱱ ᱨᱮ ᱫᱟᱠᱟ ᱡᱚᱢ ᱮᱫᱟ ᱩᱱᱤ ᱫᱚ᱾ ᱪᱚᱞᱚ, ᱥᱴᱟᱨᱴ ᱱᱟᱣ᱾ ᱪᱚᱞᱮ᱾ ᱩᱛᱩ ᱨᱮ ᱢᱮᱱᱟᱜᱼᱟ ᱱᱚᱰᱮ ᱟᱹᱞᱩ ᱟᱨ ᱠᱩᱸᱫᱽᱨᱤ, ᱟᱨ ᱱᱚᱛᱮ ᱨᱮ ᱢᱮᱱᱟᱜᱼᱟ ᱟᱢᱲᱟ ᱨᱟᱯᱟᱜ, ᱢᱟᱹᱨᱤᱪ, ᱵᱩᱞᱩᱝ ᱟᱨ ᱵᱮᱸᱜᱟᱲ ᱨᱟᱯᱟᱜ᱾ ᱱᱤᱭᱟᱹ ᱫᱟᱠᱟ ᱡᱚᱢ ᱦᱩᱭᱱᱟ ᱠᱚᱢᱯᱞᱤᱴ᱾ ᱡᱚᱢ ᱦᱩᱭ ᱠᱮᱜᱼᱟᱢ? ᱟᱹᱣᱨᱤᱭᱟ, ᱛᱤᱱᱟᱹᱜ ᱜᱷᱟᱹᱲᱤᱡ ᱮᱢ ᱡᱚᱢᱟ? ᱟᱨ 5 ᱢᱤᱱᱤᱴ᱾ ᱟᱪᱪᱷᱟ᱾ ᱛᱚ ᱟᱞᱮᱭᱟᱜ ᱠᱚ ᱞᱚᱥᱚᱫ ᱞᱟᱹᱜᱤᱫ ᱦᱟᱸᱜ, ᱛᱚ ᱚᱱᱟ ᱠᱷᱟᱹᱛᱤᱨ ᱛᱮ ᱜᱟᱹᱰᱤ ᱦᱚᱸ ᱦᱮᱡ ᱟᱠᱟᱱᱟ᱾ 200 ᱱᱚᱰᱮ ᱨᱮᱦᱮᱫ ᱢᱮᱱᱟᱜᱼᱟ᱾ ᱤᱧ ᱫᱚ ᱵᱟᱹᱧ ᱵᱟᱲᱟᱭᱟ ᱚᱠᱟ ᱠᱚᱨᱮ ᱢᱮᱱᱟᱜᱼᱟ᱾ ᱱᱚᱛᱮᱱᱟᱜ ᱛᱚᱞᱟ ᱫᱚ? ᱥᱤ᱾ ᱪᱮᱫᱟᱜ? ᱦᱟᱱᱛᱮᱱᱟᱜ ᱫᱚ ᱵᱟᱵᱚ ᱨᱚᱦᱚᱭ ᱫᱚ ᱦᱟᱱᱮ ᱥᱮᱫ ᱫᱚ᱾ ᱚ, ᱢᱤᱫᱴᱟᱝ ᱵᱟᱹᱫᱽ ᱫᱚ ᱵᱟᱞᱮ ᱨᱚᱦᱚᱭᱟ, ᱚᱱᱟ ᱠᱷᱟᱹᱛᱤᱨ ᱛᱮ ᱱᱚᱛᱮᱱᱟᱜ ᱛᱚᱞᱟ ᱫᱚ᱾ ᱯᱮᱭᱟ᱾ ᱯᱮᱭᱟ ᱵᱟᱹᱫᱽ ᱫᱚ ᱵᱟᱝᱟ, ᱮᱠᱫᱚᱢ ᱜᱮ ᱵᱟᱝ ᱦᱟᱱᱛᱮᱱᱟᱜ ᱫᱚ᱾ ᱦᱟᱱᱛᱮᱱᱟᱜ ᱦᱚᱸ, ᱦᱟᱱᱛᱮᱱᱟᱜ ᱦᱚᱸ᱾ ᱵᱟᱯ ᱨᱮ, ᱟᱠᱟᱞ ᱠᱷᱟᱹᱛᱤᱨ ᱛᱮ ᱠᱷᱟᱹᱞᱤ ᱱᱚᱛᱮᱱᱟᱜ ᱡᱟᱦᱟᱸ ᱛᱤᱱᱟᱹᱜ ᱛᱚᱞᱟ ᱢᱮᱱᱟᱜᱼᱟ ᱥᱮ, ᱡᱚᱛᱚ ᱮᱠᱫᱚᱢ ᱞᱚᱥᱚᱫ ᱪᱟᱵᱟ ᱠᱮᱜᱼᱟ ᱞᱮ, ᱵᱚᱨᱵᱟᱫ ᱪᱟᱵᱟᱭᱮᱱᱟ ᱦᱟᱸᱜ᱾ ᱱᱚᱰᱮ ᱢᱤᱫ ᱵᱟᱨᱭᱟ ᱛᱤᱱᱟᱹᱜ ᱵᱤᱱ ᱤᱭᱟᱹ ᱠᱮᱜᱼᱟ, ᱛᱚᱞᱟ ᱵᱤᱱ ᱛᱩᱫ ᱠᱮᱜᱼᱟ? 32 ᱜᱟᱱᱰᱟ ᱜᱟᱱ ᱠᱤᱱ ᱛᱩᱫ ᱟᱠᱟᱫ ᱛᱚᱞᱟ᱾ ᱟᱨ ᱛᱮᱦᱮᱧ ᱫᱚ ᱤᱱᱠᱟᱹ ᱜᱮ, ᱢᱚᱛᱞᱚᱵ ᱠᱤ ᱛᱮᱦᱮᱧ ᱫᱚ ᱦᱟᱴ ᱦᱩᱭᱩᱜᱼᱟ ᱥᱮ, ᱥᱚᱱᱤᱵᱟᱨ ᱦᱟᱴ ᱱᱚᱰᱮ ᱚᱲᱟᱜ ᱥᱩᱨ ᱨᱮᱜᱮ, ᱚᱸᱰᱮ ᱪᱟᱞᱟᱜᱼᱟ ᱵᱚᱲᱚ ᱦᱟᱸᱜ, ᱚᱱᱟ ᱠᱷᱟᱹᱛᱤᱨ ᱛᱮ ᱦᱟᱯ ᱴᱟᱭᱤᱢ ᱮᱱᱟ ᱛᱮᱦᱮᱧ ᱫᱚ᱾ ᱛᱮᱦᱮᱧ ᱠᱟᱹᱢᱤ ᱫᱚ ᱪᱟᱵᱟᱭᱮᱱᱟ᱾ ᱟᱨ ᱱᱤᱭᱟᱹ ᱥᱮᱨᱢᱟ ᱫᱚ ᱱᱤᱱᱟᱹᱜ ᱜᱮᱞᱮ ᱪᱟᱥᱟ ᱦᱟᱸᱜ, ᱟᱫᱚ ᱵᱟᱞᱮ ᱪᱟᱥᱟ ᱯᱟᱞᱮ ᱪᱚ᱾ ᱯᱩᱨᱟᱹᱯᱩᱨᱤ ᱵᱟᱝ ᱜᱮ, ᱵᱟᱨᱭᱟ ᱵᱟᱹᱫᱽ ᱜᱮ᱾ ᱱᱚᱣᱟᱴᱟᱜ ᱢᱤᱫᱴᱟᱝ ᱵᱟᱹᱫᱽ ᱛᱟᱦᱮᱸ ᱠᱟᱱᱟ, ᱚᱱᱟ ᱦᱟᱱᱟ ᱫᱷᱟᱨᱮ ᱨᱮᱱᱟᱜ ᱛᱟᱦᱮᱸ ᱠᱟᱱᱟ᱾ ᱯᱩᱨᱟᱹ ᱮᱠᱫᱚᱢ ᱠᱨᱤᱠᱮᱴ ᱜᱨᱟᱣᱩᱱᱰ ᱞᱮᱠᱟ ᱧᱮᱞᱚᱜ ᱠᱟᱱᱟ, ᱵᱚᱞ ᱠᱷᱮᱞ ᱜᱨᱟᱣᱩᱱᱰ ᱞᱮᱠᱟ ᱧᱮᱞᱚᱜ ᱠᱟᱱᱟ᱾ ᱚᱱᱟ ᱢᱟ ᱯᱩᱨᱟᱹ ᱫᱟᱜ ᱜᱮ ᱵᱟᱹᱱᱩᱜᱼᱟ ᱥᱮ, ᱛᱚ ᱱᱚᱣᱟ ᱦᱚᱸ ᱵᱟᱭ ᱪᱟᱥ ᱦᱩᱭᱩᱜ ᱠᱟᱱᱟ ᱯᱟᱥᱮᱡ ᱱᱤᱭᱟᱹ ᱫᱷᱟᱣ ᱫᱚ᱾ ᱚᱱᱟ ᱠᱷᱟᱹᱛᱤᱨ ᱛᱮ ᱛᱚᱞᱟ ᱠᱚᱦᱚᱸ ᱱᱚᱛᱮᱱᱟᱜ ᱫᱚᱞᱮ ᱯᱩᱨᱟᱹ ᱞᱮ ᱜᱩᱸᱰᱟᱹ ᱜᱤᱰᱤ ᱠᱟᱜ ᱠᱟᱱᱟ, ᱞᱚᱥᱚᱫ ᱠᱮᱜᱼᱟ ᱞᱮ᱾ ᱯᱷᱳᱱ ᱥᱟᱵ ᱢᱮ, ᱤᱧ ᱜᱷᱩᱸᱜᱩ ᱱᱚᱣᱟ ᱨᱤᱧ ᱥᱚᱸᱜᱮᱭᱟ᱾ ᱪᱚᱞᱚ ᱪᱷᱩᱴᱤ ᱟᱫᱚ᱾ ᱫᱟᱜ ᱠᱟᱹᱴᱤᱡ ᱧᱩ ᱞᱮᱜᱮ᱾ ᱫᱟᱜ ᱮᱢ ᱧᱩᱭᱟ? ᱵᱟᱝᱜᱮ, ᱧᱩᱭ ᱢᱮ᱾ ᱪᱚᱯᱯᱚᱞ ᱦᱟᱸᱰᱮ ᱢᱮᱱᱟᱜᱼᱟ᱾ ᱱᱚᱜᱼᱚ ᱚᱱᱛᱮ ᱫᱚ ᱟᱹᱰᱤ ᱪᱮᱦᱨᱟ ᱮᱠᱫᱚᱢ ᱞᱚᱥᱚᱫ ᱟᱠᱟᱱ ᱛᱟᱦᱮᱱᱟ, ᱟᱹᱰᱤ ᱢᱟᱱᱮ ᱟᱹᱰᱤ ᱪᱮᱦᱨᱟ ᱧᱮᱞᱚᱜ ᱠᱟᱱᱟ, ᱞᱮᱠᱤᱱ ᱦᱟᱱᱮ ᱦᱟᱱᱛᱮ ᱜᱮᱥᱮ ᱫᱟᱜ ᱮᱠᱫᱚᱢ ᱜᱮ ᱵᱟᱹᱱᱩᱜᱼᱟ᱾ ᱪᱮᱫ ᱯᱮ ᱞᱟᱹᱭᱟ ᱟᱫᱚ, ᱡᱟ ᱦᱩᱭᱱᱟ ᱦᱩᱭᱱᱟ ᱟᱫᱚ᱾ ᱯᱩᱨᱟᱹ ᱨᱚᱦᱚᱲ ᱜᱮᱭᱟ ᱱᱚᱛᱮᱱᱟᱜ ᱫᱚ ᱱᱟᱜ᱾ ᱫᱤᱱᱮᱥ ᱢᱟᱢᱟ ᱠᱟᱛᱷᱟ ᱛᱮᱠᱷᱟᱱ ᱫᱚ ᱠᱩᱢᱵᱽᱲᱩ ᱵᱮᱱᱟᱣ ᱦᱩᱭᱩᱜᱼᱟ᱾ ᱱᱚᱛᱮ ᱫᱚ ᱫᱟᱜ ᱟᱹᱰᱤ ᱪᱮᱦᱨᱟ ᱪᱟᱞᱟᱜ ᱠᱟᱱᱟ, ᱠᱷᱟᱹᱞᱤ ᱟᱵᱚ ᱴᱷᱮᱱ ᱜᱮ ᱵᱟᱹᱱᱩᱜ ᱟᱱᱟ᱾ ᱥᱟᱵ ᱦᱩᱭᱩᱜᱼᱟ, ᱤᱱᱠᱟᱹ ᱛᱮᱜᱮ ᱛᱟᱲᱟᱢ ᱜᱮᱞᱮ ᱦᱩᱭᱩᱜᱼᱟ ᱥᱮ᱾ ᱟᱨ ᱤᱧ ᱫᱚᱭᱟ, ᱟᱨ ᱤᱧ ᱫᱚᱭᱟ, ᱢᱟ ᱯᱷᱳᱱ ᱟᱞᱚᱢ ᱧᱩᱨᱩᱭᱟ᱾ ᱧᱟᱢ ᱠᱮᱜᱼᱟ᱾ ᱵᱟᱯ ᱨᱮ, ᱟᱹᱰᱤ ᱵᱷᱤᱛᱨᱤ ᱵᱚᱞᱚ ᱞᱮᱱ ᱫᱚ᱾ ᱟᱸᱡᱚᱢ, ᱟᱸᱡᱚᱢ, ᱠᱷᱟᱹᱞᱤ ᱜᱮ, ᱠᱷᱟᱹᱞᱤ ᱜᱮ᱾ ᱡᱟᱦᱟᱸ ᱡᱩᱫᱤ ᱧᱩᱨ ᱮᱢᱟᱱ ᱞᱮᱱᱠᱷᱟᱱ ᱵᱟᱭ ᱪᱟᱱᱥ ᱨᱮᱭᱟᱜ ᱜᱤᱫᱽᱨᱟᱹ ᱠᱚ᱾ ᱜᱤᱫᱽᱨᱟᱹ ᱠᱚ᱾ ᱱᱤᱛᱚᱜ ᱢᱟ ᱞᱚᱥᱚᱫ ᱜᱮᱭᱟ, ᱴᱷᱤᱠ ᱜᱮᱭᱟ ᱵᱷᱟᱭ, ᱡᱩᱫᱤ ᱮᱢᱱᱤ ᱨᱮ ᱡᱚᱛᱚ ᱦᱚᱲ ᱜᱟᱹᱰᱤ ᱛᱮᱵᱚᱱ ᱪᱟᱞᱟᱜᱼᱟ᱾ ᱦᱳᱭ, ᱟᱫᱚ ᱤᱧ ᱫᱚᱧ ᱛᱟᱭᱚᱢᱚᱜ ᱫᱚ ᱵᱟᱠᱷᱟᱱ᱾ ᱚ᱾ ᱠᱩᱲᱤ ᱫᱚᱢ ᱜᱚᱜᱟ᱾ ᱦᱮᱸ, ᱥᱟᱵ ᱢᱮ, ᱥᱟᱵ ᱢᱮ᱾ ᱢᱟᱭᱟ, ᱤᱧ ᱫᱚᱢ ᱵᱟᱹᱜᱤ ᱦᱚᱴᱚ᱾ 10 ᱴᱟᱠᱟ ᱞᱟᱜᱟᱜᱼᱟ, 10 ᱴᱟᱠᱟ ᱵᱷᱟᱲᱟ᱾ ᱪᱚ᱾ ᱟᱸᱡᱚᱢ ᱢᱮ, ᱟᱸᱡᱚᱢ ᱢᱮ᱾ ᱚ ᱦᱚ ᱦᱚ᱾ ᱯᱤᱭᱟᱹᱨᱤᱢ ᱡᱚᱢ ᱦᱚᱪᱚᱣᱟ ᱥᱮ ᱵᱟᱝᱜᱮ ᱛᱮᱦᱮᱧ ᱦᱚᱸ? ᱦᱮᱸ? ᱯᱤᱭᱟᱹᱨᱤᱢ ᱡᱚᱢ ᱦᱚᱪᱚᱣᱟ ᱥᱮ ᱵᱟᱝᱜᱮ? ᱡᱚᱢ ᱜᱚᱫᱮᱜᱼᱟ ᱠᱚ ᱦᱟᱹᱱᱤ ᱱᱟᱹᱭ᱾ ᱚᱱᱟ ᱠᱷᱟᱹᱛᱤᱨ ᱛᱮ ᱢᱮᱛᱟᱢ ᱠᱟᱱᱟ ᱟᱞᱮ, ᱮ ᱢᱟ ᱜᱚᱲ ᱟᱹᱧ ᱢᱮᱥᱮ ᱢᱤᱫᱴᱟᱝ᱾ ᱵᱟᱨᱭᱟ ᱦᱩᱰᱤᱧ ᱦᱩᱰᱤᱧ ᱫᱟᱨᱮ ᱢᱮᱱᱟᱜᱼᱟ, ᱞᱮᱠᱤᱱ ᱱᱚᱣᱟ ᱨᱮ ᱡᱚ ᱯᱮ ᱧᱮᱞ ᱛᱷᱚᱲᱟ ᱰᱷᱮᱨ ᱜᱮᱭᱟ᱾ ᱞᱟᱦᱟ ᱠᱟᱴᱟ ᱠᱚ ᱟᱹᱨᱩᱵ ᱯᱟᱨᱪᱷᱟ ᱦᱩᱭ ᱞᱮᱱ ᱜᱮ᱾ ᱱᱤᱝᱠᱟᱹ ᱜᱮ ᱱᱤᱛᱚᱜ ᱛᱩᱯᱩ ᱦᱩᱭᱩᱜᱼᱟ ᱦᱟᱸᱜ᱾ ᱱᱩᱠᱩ ᱜᱚᱝᱜᱷᱟ ᱦᱮᱡ ᱮᱱᱟ ᱠᱚ ᱚᱠᱟ ᱠᱷᱚᱱ, ᱞᱟᱹᱭ ᱢᱮᱥᱮ? ᱟᱲᱟᱜ ᱟᱠᱟᱫ ᱠᱚᱣᱟᱹᱧ᱾ ᱚ, ᱱᱚᱰᱮ ᱵᱟᱨᱭᱟ ᱜᱚᱝᱜᱷᱟ ᱢᱮᱱᱟᱜ ᱠᱤᱱᱟ᱾ ᱢᱤᱫᱴᱟᱝ ᱱᱩᱭ ᱛᱚᱨᱟᱱ, ᱢᱤᱫᱴᱟᱝ ᱦᱟᱱᱮ ᱦᱟᱱᱛᱮ ᱨᱮ ᱢᱤᱫᱴᱟᱝ᱾ ᱟᱢ ᱜᱮ᱾ ᱱᱚᱣᱟ ᱡᱚᱢ ᱦᱩᱭᱩᱜᱼᱟ, ᱟᱹᱰᱤ ᱪᱮᱦᱨᱟ ᱜᱮ ᱧᱮᱞᱚᱜ ᱠᱟᱱᱟ ᱵᱷᱟᱹᱭ᱾ ᱵᱟᱝ, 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 ᱟᱢ ᱫᱚ ᱵᱟᱹᱧ ᱮᱢᱟᱢᱟ ᱱᱚᱣᱟ ᱫᱚ᱾ ᱦᱟᱯᱮ ᱟᱨ ᱞᱟᱦᱟ ᱟᱹᱨᱩᱵ ᱦᱩᱭᱩᱜᱼᱟ, ᱟᱹᱨᱩᱵ ᱠᱟᱛᱮ ᱜᱮ ᱡᱚᱢ ᱦᱩᱭᱩᱜᱼᱟ᱾ ᱚ᱾ ᱟᱹᱨᱩᱵ ᱠᱟᱛᱮ ᱡᱚᱢ ᱫᱚᱨᱠᱟᱨ᱾ 5 minutes later. ᱛᱩᱯᱩ ᱯᱷᱨᱮᱥ ᱵᱟᱲᱟ ᱠᱟᱛᱮ ᱱᱤᱛᱚᱜ ᱨᱮᱰᱤ ᱦᱩᱭ ᱠᱟᱱᱟ᱾ ᱱᱤᱛᱚᱜ ᱪᱟᱞᱟᱣ ᱦᱩᱭᱩᱜ ᱠᱟᱱᱟ ᱦᱟᱴ ᱥᱮᱱ᱾ ᱪᱤᱠᱟᱹᱛᱮ ᱵᱚᱰᱚᱣᱟᱜ ᱡᱟᱦᱟᱸ ᱥᱟᱢᱟᱱ ᱠᱚ ᱢᱮᱱᱟᱜᱼᱟ ᱥᱮ, ᱦᱟᱺᱰᱤ ᱟᱹᱠᱷᱨᱤᱧ ᱞᱟᱹᱜᱤᱫ ᱛᱮ ᱦᱟᱺᱰᱤ ᱠᱚ, ᱚᱱᱟ ᱱᱚᱰᱮ ᱜᱮ ᱢᱮᱱᱟᱜᱼᱟ᱾ ᱛᱚ ᱤᱧ ᱜᱮ ᱤᱫᱤᱭ ᱛᱟᱭᱟ ᱦᱟᱸᱜ᱾ ᱜᱟᱹᱰᱤ ᱪᱟᱹᱵᱤ ᱠᱟᱱᱟ᱾ ᱛᱚ ᱱᱚᱣᱟ ᱨᱮ ᱢᱮᱱᱟᱜᱼᱟ ᱪᱮᱫ ᱠᱚ ᱥᱟᱢᱟᱱ ᱠᱚ, ᱛᱚ ᱚᱱᱟᱜᱤᱧ ᱤᱫᱤ ᱦᱚᱴᱚ ᱟᱭᱟ᱾ ᱵᱟᱯᱨᱮ ᱭᱟ, ᱵᱷᱟᱨᱤ ᱜᱮᱭᱟ ᱨᱮ ᱵᱷᱟᱭ, ᱦᱟᱞᱠᱟ ᱢᱮ ᱞᱮ ᱨᱟᱦᱟ ᱛᱷᱟ᱾ ᱰᱷᱟᱭ ᱰᱷᱩᱭ ᱫᱟᱭ, ᱞᱮᱠᱤᱱ ᱫᱟᱜ ᱦᱮᱡ ᱫᱟᱲᱮᱭᱟᱜᱼᱟ᱾ ᱢᱚᱛᱞᱚᱵ ᱫᱟᱜ ᱦᱚᱸ ᱵᱮᱥ ᱴᱷᱤᱠ ᱵᱟᱭ ᱦᱤᱡᱩᱜ ᱠᱟᱱᱟ, ᱠᱷᱟᱹᱞᱤ ᱦᱩᱰᱩᱨ ᱮᱫᱟᱭ᱾ ᱨᱤᱢᱤᱞ ᱩᱱᱟᱹᱜ ᱡᱟᱹᱥᱛᱤ ᱫᱚ ᱵᱟᱹᱱᱩᱜ ᱟᱱᱟ, ᱦᱟᱱᱮ ᱦᱟᱱᱛᱮ ᱜᱮ ᱧᱮᱞᱚᱜ ᱠᱟᱱᱟ ᱠᱟᱹᱡ ᱡᱟᱹᱥᱛᱤ ᱫᱷᱟᱨᱟ ᱫᱚ᱾ ᱟᱞᱮᱭᱟᱜ ᱵᱚᱦᱚᱜ ᱪᱮᱛᱟᱱ ᱫᱚ ᱢᱮᱱᱟᱜᱼᱟ᱾ ᱞᱮᱠᱤᱱ ᱠᱚᱢ ᱧᱚᱜ ᱜᱮᱭᱟ᱾ ᱱᱚᱣᱟᱴᱟᱜ ᱵᱳᱨᱰ ᱢᱤᱫᱴᱟᱝ ᱦᱟᱛᱟᱣ ᱦᱩᱭ ᱞᱮᱱ ᱛᱟᱦᱮᱱᱟ, ᱞᱮᱠᱤᱱ ᱠᱟᱨᱮᱱᱴ ᱵᱟᱭ ᱦᱤᱡᱩᱜ ᱠᱟᱱᱟ᱾ ᱢᱮ ᱵᱤ ᱡᱟᱦᱟᱱᱟᱜ ᱯᱨᱚᱵᱞᱮᱢ ᱢᱮᱱᱟᱜ ᱜᱮᱭᱟ ᱵᱷᱤᱛᱤᱨ ᱨᱮ, ᱚᱱᱟ ᱛᱮᱜᱮ ᱵᱟᱭ ᱦᱤᱡᱩᱜ ᱠᱟᱱᱟ ᱠᱟᱨᱮᱱᱴ ᱠᱚ᱾ ᱛᱚ ᱱᱚᱣᱟ ᱨᱟᱲᱟ ᱦᱩᱭᱩᱜᱼᱟ, ᱧᱮᱞ ᱦᱩᱭᱩᱜᱼᱟ ᱠᱤ ᱯᱨᱚᱵᱞᱮᱢ ᱪᱮᱫ ᱢᱮᱱᱟᱜᱼᱟ ᱢᱮᱱᱛᱮ᱾ ᱟᱨ ᱵᱷᱟᱹᱭ ᱫᱟᱜ ᱦᱚᱸᱭ ᱫᱟᱜ ᱮᱫᱟ, ᱦᱟᱴ ᱪᱟᱞᱟᱣ ᱦᱩᱭᱩᱜᱼᱟ᱾ ᱛᱚ ᱱᱚᱣᱟ ᱞᱟᱦᱟ ᱠᱟᱹᱢᱤ ᱦᱩᱭᱩᱜᱼᱟ, ᱤᱱᱟᱹ ᱯᱚᱨᱮ ᱜᱮ ᱦᱟᱴ ᱪᱟᱞᱟᱣ ᱦᱩᱭᱩᱜᱼᱟ᱾ ᱞᱮᱠᱤᱱ ᱵᱷᱟᱹᱭ ᱠᱟᱱᱮᱠᱥᱚᱱ ᱢᱟ ᱳᱠᱮ ᱜᱮᱭᱟ᱾ ᱱᱚᱣᱟᱴᱟᱜ ᱴᱮᱥᱴᱟᱨ ᱯᱮ ᱧᱮᱞᱮᱫᱼᱟ ᱥᱮ ᱪᱮᱫ ᱞᱮᱠᱟ ᱠᱟᱱᱟ? ᱛᱚ ᱱᱚᱣᱟᱴᱟᱜ ᱛᱮ ᱵᱟᱭ ᱠᱟᱹᱢᱤᱭᱮᱫᱟ, ᱠᱟᱨᱮᱱᱴ ᱦᱤᱡᱩᱜᱼᱟ ᱥᱮ ᱵᱟᱝᱟ ᱵᱟᱭ ᱴᱷᱤᱠᱟᱹᱜᱼᱟ ᱦᱟᱸᱜ᱾ ᱤᱧ ᱴᱷᱤᱠᱟᱹᱭᱮᱫ ᱜᱤᱭᱟᱹᱧ᱾ तो कैसे लगा? झटका मार के देंगे, that is the risk ᱵᱟᱝ ᱜᱚ ᱥᱟᱱᱟᱧ ᱠᱟᱱᱟ᱾ ᱪᱤᱞᱤ ᱤᱞᱮᱠᱴᱨᱤᱥᱤᱭᱟᱱ ᱭᱟ? ᱱᱤᱛᱚᱜ ᱴᱟᱭᱤᱢ ᱞᱟᱹᱭ ᱞᱮᱠᱷᱟᱱ ᱟᱹᱰᱤ ᱡᱟᱹᱥᱛᱤ ᱜᱮ ᱦᱩᱭ ᱠᱟᱱᱟ, ᱛᱚ ᱤᱧ ᱟᱨ ᱥᱚᱧᱡᱤᱛ ᱞᱤᱧ ᱪᱟᱞᱟᱜ ᱠᱟᱱᱟ ᱦᱟᱴ ᱦᱟᱸᱜ᱾ ᱦᱟᱴ ᱠᱷᱚᱱ ᱠᱤᱪᱷᱩ ᱜᱟᱱ ᱥᱟᱢᱟᱱ ᱟᱹᱜᱩ ᱦᱩᱭᱩᱜᱼᱟ ᱦᱟᱸᱜ᱾ ᱧᱮᱞᱚᱜ ᱠᱟᱱᱟ ᱚᱱᱟᱛᱮ ᱦᱟᱞᱠᱟ ᱦᱟᱞᱠᱟ ᱫᱟᱜ ᱮ ᱡᱚᱨᱚᱭᱮᱫᱟ᱾ 8:30 9 ᱵᱟᱡᱟᱜ ᱠᱟᱱᱟ, ᱢᱚᱛᱞᱚᱵ ᱠᱤ 6 9 ᱵᱟᱡᱟᱜ ᱠᱟᱱᱟ, ᱛᱚ ᱤᱧ ᱟᱨ ᱥᱚᱧᱡᱤᱛ ᱞᱤᱧ ᱪᱟᱞᱟᱜ ᱠᱟᱱᱟ᱾ ᱥᱚᱧᱡᱤᱛ ᱱᱟᱛᱮ ᱨᱮ ᱢᱮᱱᱟᱭ ᱠᱮᱢᱮᱨᱟᱢᱮᱱ ᱞᱮᱠᱟᱛᱮ ᱦᱟᱸᱜ᱾ ᱞᱚᱜᱚᱱ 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 ᱥᱟᱵ ᱩᱰᱩᱠ ᱢᱮ, ᱞᱚᱜᱚᱱ ᱥᱟᱵ ᱩᱰᱩᱠ ᱢᱮ᱾ ᱤᱧ ᱩᱰᱩᱠ ᱤᱧ ᱛᱚ᱾ ᱪᱤᱠᱟᱹᱛᱮ ᱟᱢ ᱵᱚᱞᱚ ᱦᱚᱪᱚ ᱠᱮᱜᱼᱟ ᱚᱸᱰᱮ ᱫᱚ? ᱰᱨᱚᱯ ᱠᱟᱛᱮ ᱧᱩᱨ ᱮᱱᱟ, ᱵᱟᱲᱟᱭ᱾ ᱪᱟᱵᱤ ᱦᱟᱱᱮ ᱵᱷᱩᱜᱟᱹᱜ ᱨᱮ ᱵᱚᱞᱚ ᱮᱱᱟ᱾ ᱟᱹᱨᱩᱵ ᱯᱟᱨᱪᱟᱭ ᱢᱮ, ᱟᱹᱨᱩᱵ ᱯᱟᱨᱪᱟᱭ ᱢᱮ᱾ ᱱᱤᱛᱚᱜ ᱱᱚᱣᱟᱴᱟᱜ ᱞᱤᱧ ᱧᱟᱢ ᱟᱠᱟᱫ, ᱚᱱᱟ ᱫᱚ ᱵᱟᱨᱜᱤᱞ ᱢᱟᱞ ᱠᱟᱱᱟ, ᱞᱮᱠᱤᱱ ᱪᱤᱠᱟᱹᱭᱟᱯᱮ ᱵᱷᱟᱹᱭ, ᱵᱮᱵᱷᱟᱨ ᱦᱩᱭᱩᱜᱼᱟ᱾ ᱱᱤᱛᱚᱜ ᱱᱩᱱᱟᱹᱜ ᱜᱮ ᱫᱟᱜ ᱡᱚᱨᱚ ᱠᱟᱱᱟ ᱥᱮ, ᱱᱚᱣᱟ ᱨᱮᱦᱚᱸ ᱦᱟᱞᱠᱟ ᱞᱚᱦᱚᱫ ᱧᱚᱜ ᱠᱟᱱᱟ᱾ ᱱᱚᱣᱟ ᱫᱚ ᱫᱚᱦᱚ ᱠᱟᱜ ᱞᱟᱭᱟ, ᱤᱫᱤ ᱛᱚᱨᱟ ᱰᱤᱠᱤ ᱨᱮᱞᱟᱝ ᱥᱟᱢᱵᱟᱣ ᱠᱟᱜᱼᱟ᱾ ᱛᱩᱞ ᱛᱚᱨᱟᱭ ᱢᱮ᱾ ᱵᱟᱥ, ᱱᱚᱰᱮ ᱥᱟᱢᱵᱟᱣ ᱠᱟᱜ ᱦᱩᱭᱩᱜᱼᱟ᱾ ᱱᱚᱣᱟ ᱫᱚ ᱫᱷᱤᱱᱟᱹᱝ ᱟᱨᱚ ᱡᱚᱫ ᱦᱩᱭᱩᱜᱼᱟ ᱥᱮ ᱱᱚᱣᱟ ᱛᱮ ᱦᱟᱸᱜ᱾ ᱱᱚᱣᱟ 100 ᱴᱟᱠᱟ ᱨᱮ ᱫᱤᱭᱮ ᱫᱚ᱾ ᱱᱚᱣᱟ 150 ᱴᱟᱠᱟ᱾ ᱦᱮᱸ, 100 ᱴᱟᱠᱟ ᱨᱮ ᱫᱤᱭᱮ ᱫᱚ᱾ 100 ᱴᱟᱠᱟ᱾ ᱧᱟᱢ ᱠᱮᱜᱼᱟᱢ? ᱨᱟᱱ ᱫᱚ ᱟᱹᱰᱤ ᱠᱤᱪᱷᱩ ᱨᱟᱱ ᱢᱮᱱᱟᱜᱼᱟ᱾ ᱟᱞᱮ ᱚᱲᱟᱜ ᱨᱮ ᱨᱟᱱ ᱫᱚ ᱟᱹᱰᱤ ᱠᱤᱪᱷᱩ ᱢᱮᱱᱟᱜᱼᱟ, ᱞᱮᱠᱤᱱ ᱚᱠᱟ ᱠᱚᱨᱮ ᱫᱚᱦᱚ ᱠᱟᱱᱟ ᱥᱮ ᱟᱡ ᱦᱚᱸ ᱵᱟᱭ ᱵᱟᱲᱟᱭᱟ᱾ ᱟᱨ ᱣᱮᱥᱮ ᱵᱷᱤ ᱟᱡ ᱜᱮ ᱫᱚᱦᱚ ᱵᱟᱲᱟᱭᱟ ᱨᱟᱱ ᱠᱚᱫᱚ᱾ ᱱᱚᱣᱟ ᱵᱟᱝ ᱠᱟᱱᱟ, ᱟᱨᱚ ᱜᱩᱜᱚᱞᱟᱭ ᱱᱩᱭ᱾ ᱧᱩᱛᱩᱢ ᱯᱟᱲᱦᱟᱣ ᱟᱨᱮ ᱜᱩᱜᱚᱞᱟ᱾ ᱚᱱᱟ ᱭᱮᱞᱳ ᱠᱟᱞᱟᱨ ᱜᱮᱭᱟ᱾ ᱡᱚᱛᱚ ᱫᱚ ᱭᱮᱞᱳ ᱵᱟᱝ ᱛᱟᱦᱮᱱ ᱜᱮᱭᱟ, ᱵᱩᱡᱷᱟᱹᱣ ᱠᱮᱜᱼᱟ? ᱧᱩᱛᱩᱢ ᱟᱫᱚ ᱧᱮᱞ ᱦᱚᱪᱚᱧ ᱢᱮ᱾ ᱱᱩᱠᱤᱱᱟᱜ ᱫᱤᱢᱟᱜᱽ ᱧᱮᱞ ᱯᱮ, ᱨᱚᱝ ᱧᱮᱞ ᱛᱮᱠᱤᱱ ᱞᱟᱹᱭᱟ ᱠᱤ ᱚᱠᱟᱴᱟᱜ ᱨᱟᱱ ᱠᱟᱱᱟ ᱢᱮᱱᱛᱮ᱾ ᱫᱮ, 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 ᱞᱟᱦᱟ ᱵᱚᱱ ᱡᱚᱢ ᱞᱮᱜᱮ ᱱᱚᱜᱼᱚᱭ᱾ ᱫᱮ, ᱱᱚᱣᱟ ᱟᱹᱰᱤ ᱠᱷᱚᱡᱽ ᱯᱟᱪ ᱠᱟᱛᱮ ᱞᱤᱧ ᱟᱹᱜᱩ ᱟᱠᱟᱫᱼᱟ᱾ ᱠᱷᱚᱡᱽ ᱯᱟᱪ ᱫᱚ ᱵᱟᱹᱧ ᱞᱟᱹᱭᱟ, ᱟᱹᱰᱤ ᱠᱷᱟᱹᱯᱟᱹᱨᱤ ᱟᱛᱮᱫ᱾ ᱵᱟᱭᱟ, ᱛᱤᱱᱟᱹᱜ ᱞᱟᱭᱤᱱ ᱞᱟᱜᱟᱣ ᱠᱟᱛᱮ ᱞᱮ ᱧᱟᱢ ᱟᱠᱟᱫ ᱥᱮ? ᱞᱟᱦᱟ ᱨᱮ ᱯᱩᱭᱥᱟᱹᱧ ᱥᱟᱵ ᱟᱫᱮ ᱵᱟᱝᱠᱷᱟᱱ ᱱᱚᱣᱟ ᱦᱚᱸ ᱧᱟᱢ ᱠᱚᱜᱼᱟ ᱥᱮ ᱵᱟᱝ? ᱛᱚᱵᱮ ᱟᱴᱴᱤ ᱰᱤᱢ ᱪᱚᱯ᱾ ᱵᱚᱦᱚᱜ ᱦᱟᱹᱥᱩ ᱠᱮᱫᱟ, ᱛᱮᱦᱮᱧ ᱫᱚ ᱥᱤᱛᱩᱝ ᱨᱮ ᱠᱟᱹᱢᱤ ᱟᱠᱟᱫ ᱛᱟᱦᱮᱱᱟᱭ ᱥᱮ, ᱚᱱᱟ ᱠᱷᱟᱹᱛᱤᱨ ᱜᱮ᱾ ᱡᱚᱢ ᱢᱮ, ᱡᱚᱢ᱾ ᱵᱟᱝ ᱥᱟᱦᱟᱣ ᱜᱮᱭᱟ᱾ ᱡᱚᱢ ᱢᱮ, ᱡᱚᱢ ᱢᱮ ᱫᱚ᱾ ᱪᱮᱫ ᱞᱮᱠᱟ ᱨᱟᱱᱤᱧ ᱡᱚᱢᱟ? ᱦᱚᱸ ᱵᱟᱝ᱾ ᱤᱧ ᱠᱷᱚᱱ ᱦᱚᱸ ᱠᱷᱟᱨᱟᱯᱮᱢ ᱡᱚᱢᱟ ᱟᱢ ᱢᱟ᱾ ᱤᱧ ᱢᱟ ᱩᱱᱟᱹᱜ ᱫᱷᱟᱹᱨᱤᱡ ᱫᱚ ᱵᱟᱹᱧ ᱥᱟᱢᱵᱟᱣᱟ ᱵᱷᱟᱹᱭ, ᱡᱟᱦᱟᱱᱟᱜ ᱜᱮᱢ ᱞᱟᱹᱭ ᱠᱮᱫ᱾ ᱱᱟᱝᱠᱟ ᱧᱚᱜ ᱠᱟᱛᱮ ᱡᱚᱢ ᱮᱫᱟ, ᱯᱩᱨᱟᱹ ᱵᱷᱤᱛᱨᱤ ᱥᱟᱢᱵᱟᱣ ᱠᱮᱫᱼᱟ ᱨᱟᱱ, ᱤᱱᱟᱹ ᱯᱚᱨᱮ ᱫᱟᱜ ᱧᱩᱭᱮᱫᱟ᱾ ᱤᱧ ᱠᱷᱚᱱ ᱦᱚᱸ ᱡᱟᱹᱥᱛᱤ ᱳᱵᱷᱟᱨ ᱮᱠᱴᱤᱝ ᱠᱟᱛᱮᱢ ᱡᱚᱢᱟ, ᱟᱨᱮᱢ ᱞᱟᱹᱭᱟ ᱠᱤ ᱟᱢ ᱱᱚᱝᱠᱟ ᱠᱟᱛᱮ ᱨᱟᱱᱮᱢ ᱡᱚᱢᱟ ᱢᱮᱱᱛᱮ᱾ ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱱᱤᱝᱠᱟᱹ ᱜᱮ ᱛᱟᱦᱮᱸ ᱠᱟᱱᱟ᱾ ᱡᱩᱫᱤ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱠᱟᱛᱮ ᱯᱮ ᱱᱚᱣᱟ ᱪᱮᱱᱮᱞ ᱠᱚ᱾ ᱵᱟᱫ ᱵᱟᱹᱠᱤ ᱱᱟᱯᱟᱭ ᱜᱮ᱾ ᱟᱨ ᱟᱹᱰᱤ ᱟᱹᱰᱤ ᱥᱟᱨᱦᱟᱣ, 80,000 ᱥᱟᱵᱥᱠᱨᱟᱭᱵᱟᱨ ᱵᱚᱱ ᱦᱩᱭ ᱠᱟᱱᱟ᱾ ᱚᱱᱛᱚᱨ ᱵᱷᱤᱛᱨᱤ ᱠᱷᱚᱱ ᱵᱷᱟᱹᱭ ᱱᱚᱝᱠᱟ ᱜᱮ ᱥᱟᱵᱥᱠᱨᱟᱭᱤᱵ ᱟᱠᱟᱫ ᱫᱚᱦᱚᱭ ᱛᱟᱵᱚᱱ ᱯᱮ, 1 ᱞᱟᱠᱷ ᱞᱚᱜᱚᱱ ᱜᱮᱵᱚᱱ ᱥᱮᱴᱮᱨᱟ᱾ ᱤᱱᱟᱹ ᱠᱷᱟᱱ ᱫᱚ 1 ᱞᱟᱠᱷ ᱨᱮ ᱤᱧ ᱢᱚᱱᱮᱭᱟᱹᱧ ᱠᱤ ᱡᱟᱦᱟᱸ ᱠᱚ ᱟᱯᱮ ᱠᱚ ᱞᱟᱹᱜᱤᱫ ᱤᱧ ᱪᱤᱠᱟᱹᱭᱟ ᱡᱟᱦᱟᱱᱟᱜ ᱜᱮ ᱦᱟᱸᱜ, ᱤᱧ ᱩᱭᱦᱟᱹᱨᱟ ᱚᱱᱟ ᱠᱚ ᱵᱟᱨᱮ ᱛᱮᱫᱚ ᱦᱟᱸᱜ, 1 ᱞᱟᱠᱷ ᱨᱮᱫᱚ ᱦᱟᱸᱜ᱾ ᱞᱮᱠᱤᱱ ᱟᱹᱰᱤ ᱜᱟᱱ ᱜᱮ ᱴᱟᱭᱤᱢ ᱢᱮᱱᱟᱜᱼᱟ, ᱛᱚ ᱟᱯᱮ ᱠᱚ ᱱᱚᱝᱠᱟ ᱜᱮ ᱥᱟᱯᱳᱨᱴ ᱮᱢ ᱦᱟᱛᱟᱲ ᱛᱟᱵᱚᱱ ᱯᱮ, ᱛᱟᱠᱤ 1 ᱞᱟᱠᱷ ᱵᱚᱱ ᱦᱩᱭᱩᱜ ᱢᱟ᱾ ᱴᱷᱤᱠ ᱜᱮᱭᱟ, ᱛᱚ ᱯᱷᱤᱨ ᱵᱟᱭ ᱵᱟᱭ᱾ ᱥᱟᱹᱜᱩᱱ ᱧᱤᱫᱟᱹ ᱥᱟᱱᱟᱢ ᱠᱚ᱾ ᱮᱠᱫᱚᱢ᱾ ᱵᱚᱦᱚᱜ ᱦᱟᱹᱥᱩᱧ ᱠᱟᱱᱟ ᱤᱧ ᱫᱚ᱾ ᱡᱟᱹᱯᱤᱫ ᱠᱟᱜ ᱢᱮ, ᱡᱟᱹᱯᱤᱫ ᱠᱟᱜ ᱢᱮ᱾ ᱩᱛᱩ ᱵᱮᱱᱟᱣ ᱦᱩᱭᱩᱜᱼᱟ᱾ ᱟᱨ 16ᱴᱟ 9 ᱵᱟᱡᱟᱜ ᱠᱟᱱᱟ, ᱢᱚᱛᱞᱚᱵ ᱠᱤ 6ᱴᱟ 9 ᱵᱟᱡᱟᱜ ᱠᱟᱱᱟ᱾ ᱛᱚ ᱤᱧ ᱟᱨ ᱥᱚᱧᱡᱤᱛ 16ᱴᱟ? 18ᱴᱟ ᱦᱳᱭᱟ? ᱟᱹᱰᱤ ᱵᱚᱠᱟᱭᱮᱫ ᱠᱟᱱᱟ᱾ 16ᱴᱟ 9 ᱢᱟ 4ᱴᱟ 9 ᱠᱚ ᱞᱟᱹᱭᱟ᱾ ᱚ, ᱟᱹᱰᱤ, ᱟᱹᱰᱤ᱾ 18ᱴᱟ 9 ᱵᱟᱡᱟᱜ ᱠᱟᱱᱟ᱾